ᱱᱚᱰᱮ ᱢᱤᱫᱴᱟᱝ ᱜᱚᱢᱠᱮ ᱥᱟᱞᱟᱜ ᱧᱟᱯᱟᱢ ᱦᱩᱭ ᱠᱟᱱᱟ ᱱᱚᱣᱟ ᱵᱤᱠᱠᱷᱳᱵᱷ ᱥᱚᱢᱟᱵᱮᱥ ᱨᱮ᱾ ᱛᱚ ᱛᱮᱦᱮᱧ ᱱᱩᱭ ᱜᱚᱢᱠᱮ ᱠᱟᱹᱴᱤᱡ ᱵᱚ ᱠᱩᱞᱤ ᱞᱮᱜᱮ, ᱚᱠᱟ ᱠᱷᱚᱱᱮ ᱦᱮᱡ ᱟᱠᱟᱱᱟ ᱟᱨ ᱪᱮᱫ ᱞᱮᱠᱟ ᱱᱚᱰᱮᱭ ᱵᱩᱡᱷᱟᱹᱣ ᱠᱮᱜᱼᱟ, ᱠᱟᱹᱡ ᱵᱚ ᱠᱩᱞᱤ ᱞᱮᱜᱮ᱾ ᱟᱪᱪᱷᱟ ᱜᱚᱢᱠᱮ, ᱚᱠᱟ ᱠᱷᱚᱱ ᱵᱤᱱ ᱦᱮᱡ ᱟᱠᱟᱱᱟ ᱟᱹᱵᱤᱱ ᱫᱚ? ᱪᱮᱫ ᱛᱟᱹᱵᱤᱱ ᱧᱩᱛᱩᱢ? ᱟᱹᱞᱤᱧᱟᱜ ᱧᱩᱛᱩᱢ ᱫᱚ ᱵᱟᱫᱚᱞ ᱥᱚᱨᱮᱱ᱾ ᱟᱹᱞᱤᱧ ᱫᱚ ᱱᱚᱫᱤᱭᱟ ᱡᱮᱞᱟ ᱨᱮᱭᱟᱜ ᱱᱤᱥᱪᱤᱱᱛᱚᱯᱩᱨ ᱟᱹᱛᱩ ᱠᱷᱚᱱ ᱞᱤᱧ ᱦᱮᱡ ᱟᱠᱟᱱᱟ, ᱦᱚᱨᱤᱱᱜᱷᱟᱴᱟ ᱛᱷᱟᱱᱟ᱾ ᱟᱪᱪᱷᱟ, ᱱᱚᱰᱮ ᱫᱚ ᱟᱹᱵᱤᱱ ᱫᱚ ᱛᱤᱱᱟᱹᱜ ᱥᱮᱨᱢᱟ ᱵᱤᱱ ᱦᱮᱡ ᱮᱱᱟ? ᱟᱨ ᱥᱮ ᱱᱚᱝᱠᱟ ᱛᱤᱱᱟᱹᱜ ᱥᱮᱨᱢᱟ ᱱᱚᱰᱮ ᱫᱚ ᱦᱩᱭ ᱟᱠᱟᱱᱟ, ᱚᱱᱠᱟᱱᱟᱜ ᱪᱮᱫ ᱵᱤᱱ ᱵᱟᱰᱟᱭᱟ? ᱠᱟᱹᱡ ᱵᱤᱱ ᱞᱟᱹᱭ ᱞᱮᱠᱷᱟᱱ ᱜᱟᱱ ᱠᱚᱜᱼᱟ᱾ ᱟᱥᱮᱠᱟ ᱳᱭᱮᱥᱴ ᱵᱮᱝᱜᱚᱞ ᱟᱨ ᱡᱟᱦᱟᱸ ᱱᱚᱫᱤᱭᱟ ᱪᱟᱸᱜᱟ ᱯᱟᱥᱴᱟ ᱠᱷᱚᱡ ᱫᱚ ᱟᱹᱰᱤ ᱥᱮᱨᱢᱟ ᱢᱟᱲᱟᱝ ᱠᱷᱚᱡ ᱜᱮ ᱟᱹᱛᱩ ᱟᱹᱛᱩ ᱠᱚ ᱥᱟᱸᱜᱷᱟᱨᱮᱫ ᱛᱟᱦᱮᱸᱫ᱾ ᱟᱫᱚ ᱚᱱᱟ ᱥᱟᱸᱜᱷᱟᱨ ᱛᱟᱞᱟ ᱛᱮᱜᱮ ᱵᱟᱰᱟᱭ ᱦᱩᱭ ᱞᱮᱱᱟ ᱡᱮ ᱥᱟᱱᱛᱟᱲᱟᱜ ᱱᱚᱝᱠᱟᱱ ᱚᱞᱪᱤᱠᱤ, ᱚᱱᱟ ᱨᱮᱱᱟᱜ ᱫᱟᱹᱵᱤ ᱫᱟᱣᱟ ᱤᱫᱤ ᱠᱟᱛᱮ ᱛᱟᱭᱱᱚᱢ ᱫᱟᱨᱟᱢ ᱛᱮ ᱡᱚᱠᱷᱚᱱ ᱚᱞᱪᱤᱠᱤ ᱨᱮᱱᱟᱜ ᱰᱤᱯᱞᱳᱢᱟ ᱠᱳᱨᱥ ᱠᱚ ᱠᱚᱨᱟᱣ ᱦᱩᱭᱱᱟ, ᱚᱱᱟ ᱛᱟᱭᱱᱚᱢ ᱟᱨᱚ ᱱᱚᱣᱟ ᱠᱚᱨᱮ ᱡᱟᱫᱟ ᱠᱟᱨᱛᱮ ᱯᱟᱨᱴᱤᱥᱤᱯᱮᱴ ᱦᱩᱭ ᱠᱟᱱᱟ᱾ ᱛᱚ ᱟᱹᱰᱤ ᱵᱷᱟᱹᱜᱤ᱾ ᱛᱚ ᱟᱹᱵᱤᱱ ᱫᱚ ᱚᱞᱪᱤᱠᱤ ᱵᱤᱱ ᱯᱟᱲᱦᱟᱜ ᱠᱟᱱᱟ, ᱛᱚ ᱱᱤᱛᱚᱜ ᱫᱚ ᱪᱮᱫ ᱵᱤᱱ ᱯᱟᱲᱦᱟᱣᱮᱫᱼᱟ ᱥᱮ ᱛᱤᱱᱟᱹᱜ ᱵᱤᱱ ᱯᱟᱲᱦᱟᱣ ᱟᱠᱟᱱᱟ? ᱚᱞᱪᱤᱠᱤ ᱨᱮᱱᱟᱜ ᱫᱚ ᱰᱤᱯᱞᱳᱢᱟ ᱠᱳᱨᱥ ᱯᱚᱞᱟᱥᱤ ᱪᱟᱸᱜᱟ ᱠᱷᱚᱱ ᱠᱚᱨᱟᱣ ᱦᱩᱭ ᱠᱟᱱᱟ᱾ ᱛᱚ ᱚᱱᱟ ᱛᱟᱭᱱᱚᱢ ᱟᱨᱚ ᱱᱚᱰᱮ ᱠᱳᱞᱠᱟᱛᱟ ᱠᱷᱚᱡ ᱠᱚᱨᱟᱣ ᱦᱩᱭᱱᱟ᱾ ᱛᱚ ᱚᱱᱟ ᱛᱟᱭᱱᱚᱢ ᱱᱟᱜ ᱱᱤᱛᱚᱜ ᱫᱚ ᱟᱯᱟᱛᱚᱛᱚ ᱚᱱᱟ ᱠᱚᱫᱚ ᱛᱷᱟᱹᱢᱤᱫ ᱦᱟᱛᱟᱲ ᱧᱚᱜ ᱠᱟᱱᱟ᱾ ᱟᱪᱪᱷᱟ, ᱟᱹᱵᱤᱱᱟᱜ ᱚᱞᱪᱤᱠᱤ ᱤᱫᱤ ᱠᱟᱛᱮ ᱛᱤᱱ ᱡᱷᱟᱹᱞ ᱯᱟᱲᱦᱟᱣ ᱨᱮᱱᱟᱜ ᱤᱪᱪᱷᱟᱹ ᱢᱮᱱᱟᱜ ᱛᱟᱹᱵᱤᱱᱟ, ᱥᱮ ᱡᱟᱦᱟᱸ ᱛᱤᱥ ᱥᱟᱶᱛᱟ ᱠᱚ ᱠᱚᱨᱮᱱᱟᱜ ᱟᱹᱵᱤᱱ ᱚᱞᱪᱤᱠᱤ ᱤᱫᱤ ᱠᱟᱛᱮ ᱪᱮᱫ ᱵᱤᱱ ᱪᱤᱠᱟᱹᱭᱟ, ᱚᱱᱠᱟᱱᱟᱜ ᱪᱤᱱᱛᱟᱹ ᱵᱷᱟᱵᱽᱱᱟ ᱠᱚ ᱪᱮᱫ ᱢᱮᱱᱟᱜ ᱛᱟᱹᱵᱤᱱᱟ? ᱚᱞᱪᱤᱠᱤ ᱤᱫᱤ ᱠᱟᱛᱮ ᱫᱚ ᱡᱩᱫᱤ ᱟᱹᱞᱤᱧ ᱞᱤᱧ ᱢᱚᱱᱮᱭᱟ ᱡᱮ ᱠᱟᱹᱴᱤᱡ ᱠᱷᱚᱱ ᱡᱩᱫᱤ 1, 2, 3, 4 ᱱᱚᱣᱟ ᱯᱨᱟᱭᱢᱟᱨᱤ ᱞᱮᱵᱮᱞ ᱠᱷᱚᱱ ᱡᱩᱫᱤ ᱚᱞᱪᱤᱠᱤ ᱛᱮ ᱢᱟᱫᱽᱫᱷᱚᱢ ᱛᱮ ᱯᱟᱲᱦᱟᱣ ᱦᱩᱭ ᱠᱚᱜᱼᱟ, ᱛᱟᱦᱚᱞᱮ ᱠᱷᱟᱡ ᱫᱚ ᱢᱚᱴᱟᱢᱩᱴᱤ ᱪᱮᱛᱟᱱ ᱥᱮᱱ ᱟᱨᱚ ᱜᱟᱹᱦᱤᱨ ᱥᱟᱺᱦᱤᱡ ᱛᱮ ᱠᱚᱨᱟᱣ ᱦᱩᱭ ᱠᱚᱜᱼᱟ, ᱞᱤᱴᱟᱨᱮᱪᱟᱨ ᱠᱚ ᱤᱫᱤ ᱠᱟᱛᱮ ᱟᱹᱰᱤᱜᱟᱱ ᱱᱚᱣᱟ PhD ᱠᱚ ᱠᱚᱨᱟᱣ ᱦᱩᱭ ᱠᱚᱜᱼᱟ᱾ ᱡᱮᱦᱮᱛᱩ ᱟᱞᱮ ᱫᱚ ᱢᱤᱫᱴᱟᱝ ᱰᱤᱯᱞᱳᱢᱟ ᱠᱳᱨᱥ ᱠᱚᱨᱟᱣ ᱦᱩᱭ ᱠᱟᱱᱟ, ᱚᱱᱟ ᱠᱷᱟᱹᱛᱤᱨ ᱱᱚᱣᱟ ᱪᱮᱛᱟᱱ ᱨᱮᱫᱚ ᱮᱠᱥᱯᱮᱠᱴ ᱢᱮᱱᱟᱜᱼᱟ, ᱢᱮᱱᱠᱷᱟᱱ ᱱᱚᱣᱟ ᱥᱚᱢᱚᱭ ᱚᱱᱩᱥᱟᱨ ᱛᱤᱱᱟᱹᱝ ᱚᱱᱟ ᱜᱨᱚᱦᱚᱱ ᱡᱳᱜᱽᱜᱚᱛᱟ ᱢᱮᱱᱟᱜᱼᱟ, ᱚᱱᱟ ᱞᱮᱠᱟ ᱛᱮᱫᱚ ᱟᱹᱞᱤᱧ ᱫᱚ ᱢᱚᱴᱟᱢᱩᱴᱤ ᱞᱤᱧ ᱢᱚᱱᱮᱭᱟ ᱚᱱᱟ ᱧᱟᱢ ᱞᱮᱱᱠᱷᱟᱱ ᱜᱮ ᱵᱷᱟᱹᱜᱤᱜᱼᱟ᱾ ᱠᱤᱪᱷᱩ ᱠᱤᱪᱷᱩ ᱡᱟᱦᱟᱸ ᱠᱚᱨᱟᱣ ᱜᱟᱱᱚᱜᱼᱟ, ᱚᱱᱟ ᱠᱚ ᱠᱚᱨᱟᱣ ᱞᱮᱱᱠᱷᱟᱱ ᱵᱷᱟᱹᱜᱤᱜᱼᱟ᱾ ᱟᱹᱰᱤ ᱟᱹᱰᱤ ᱥᱟᱨᱦᱟᱣ, ᱟᱹᱵᱤᱱᱟᱜ ᱡᱟᱛᱮ ᱱᱚᱝᱠᱟᱱᱟᱜ ᱪᱤᱱᱛᱟᱹ ᱵᱷᱟᱵᱽᱱᱟ ᱥᱟᱨ ᱠᱚᱜ ᱥᱟᱹᱜᱩᱱ ᱠᱚᱜ ᱢᱟ, ᱱᱚᱣᱟ ᱜᱮ ᱟᱞᱮ ᱱᱚᱣᱟ ᱪᱮᱱᱮᱞ ᱯᱟᱦᱴᱟ ᱠᱷᱚᱱ ᱟᱹᱵᱤᱱ ᱴᱷᱮᱱ ᱟᱸᱥ ᱞᱮ ᱫᱚᱦᱚᱭᱟ᱾